ᱟᱨ ᱡᱩᱫᱤ ᱩᱱᱤ ᱯᱟᱨᱢᱤᱥᱚᱱ ᱮ ᱮᱢ ᱞᱮᱠᱷᱟᱡ ᱫᱚ ᱟᱢ ᱵᱚᱞᱤᱫᱟᱱᱚᱜ ᱞᱟᱹᱜᱤᱫ ᱟᱢᱮᱢ ᱛᱟᱭᱟᱨᱚᱜᱼᱟ, ᱥᱚᱱᱚᱛ ᱡᱤᱣᱤ ᱟᱢᱮ ᱥᱟᱯᱲᱟᱣ ᱢᱮᱭᱟ, ᱟᱢ ᱨᱮ ᱵᱚᱛᱚᱨᱚᱜ ᱨᱮᱭᱟᱜ ᱡᱳᱨ ᱫᱚ ᱵᱟᱹᱱᱩᱜᱼᱟ᱾ अगर परमेश्वर का इच्छा है तो ᱛᱟᱨ ᱢᱟᱱᱮ आप रेडी हो जाएंगे। ᱛᱟᱨ ᱢᱟᱱᱮ ᱡᱚᱛᱚ ᱢᱤᱞᱟᱹᱣ ᱠᱟᱛᱮᱫ ᱟᱢ ᱫᱚ ᱢᱚᱴᱮ ᱪᱮᱫ ᱨᱮᱭᱟᱜ ᱦᱚᱸ ᱵᱚᱛᱚᱨᱚᱜ ᱨᱮᱭᱟᱜ ᱡᱳᱨ ᱵᱟᱹᱱᱩᱜᱼᱟ᱾ और सब मिलजुल कर एक बात बोल सकते हैं कि आपको डरने का कोई जरूरत नहीं। ᱛᱤᱱᱨᱮ ᱥᱴᱮᱯᱷᱟᱱ ᱠᱚ ᱛᱤᱧ ᱜᱚᱡᱮ ᱠᱟᱱ ᱛᱟᱦᱮᱸᱜᱼᱟ, ᱫᱷᱤᱨᱤ ᱛᱮᱠᱚ ᱛᱤᱧᱮ ᱠᱟᱱᱟ, ᱤᱠᱷᱲᱩᱢ ᱱᱟᱭ, ᱟᱨ ᱩᱱ ᱥᱚᱢᱚᱭ ᱡᱤᱥᱩ ᱢᱟᱹᱥᱤ ᱧᱮᱞ ᱠᱮᱫᱮᱭᱟ, ᱡᱤᱥᱩ ᱢᱟᱹᱥᱤ ᱫᱚ ᱩᱱᱤ ᱟᱛᱟᱝ ᱮ ᱞᱟᱹᱜᱤᱫ ᱛᱤᱸᱜᱩ ᱟᱠᱟᱱᱟ᱾ जब स्तेफनुस को पथराव किया गया तो घुटने पर टेक के वो ऊपर देख रहे थे, तो उन्होंने देखा कि परमेश्वर के दाहिने साइड में यीशु मसीह खड़ा होके उनका स्वागत करने के लिए वो खड़े हो गए थे। ᱦᱟᱞᱮᱞᱩᱭᱟ᱾ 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 ᱟᱨ ᱟᱢ ᱴᱷᱮᱱ ᱵᱚᱛᱚᱨ ᱫᱚ ᱪᱟᱵᱟᱜᱼᱟ᱾ और आपके पास से डर ᱟᱢ ᱫᱚ ᱠᱷत्म हो ᱤᱥᱚᱨᱮᱢ ᱧᱮᱞ ᱧᱟᱢᱮᱭᱟ᱾ आप परमेश्वर को देखेंगे। ᱟᱢ ᱫᱚ ᱤᱥᱚᱨ ᱨᱮᱱ ᱫᱩᱛᱮᱢ ᱧᱮᱞ ᱧᱟᱢᱮᱭᱟ᱾ आप परमेश्वर के दूत को देख पाएंगे। ᱟᱢ ᱫᱚ ᱦᱚᱲᱢᱚ ᱠᱷᱚᱱ ᱫᱚᱢ ᱵᱟᱨᱦᱮᱜᱼᱟ᱾ आप अपने शरीर से निकल जाएंगे। ᱟᱨ ᱟᱢ ᱫᱚ ᱡᱚᱛᱚ ᱵᱚᱛᱚᱨ ᱫᱚ ᱪᱟᱵᱟᱜ ᱛᱟᱢᱟ᱾ ᱟᱢ ᱴᱷᱮᱱ ᱡᱚᱛᱚ ᱦᱟᱹᱥᱩ ᱫᱚ ᱪᱟᱵᱟᱜ ᱛᱟᱢᱟ᱾ ᱟᱨ ᱟᱢ ᱴᱷᱮᱱ ᱫᱚ ᱪᱮᱫ ᱵᱚᱛᱚᱨ ᱦᱚᱸ ᱵᱟᱝ ᱛᱟᱦᱮᱱᱟ᱾ ᱟᱢ ᱫᱚ ᱤᱥᱚᱨ ᱛᱩᱞᱩᱡ ᱮᱢ ᱧᱟᱯᱟᱢᱚᱜᱼᱟ, ᱩᱱᱤᱢ ᱧᱮᱞ ᱧᱟᱢᱮᱭᱟ᱾ आप परमेश्वर से मुलाकात करके देख पाएंगे। ᱚᱱᱠᱟ ᱤᱥᱚᱨ ᱟᱢᱮ ᱥᱟᱯᱲᱟᱣ ᱢᱮᱭᱟ᱾ वैसे ही परमेश्वर आपको तैयारी करेगा। ᱟᱨ ᱚᱱᱟ ᱤᱭᱟᱹᱛᱮ ᱠᱩᱞ ᱢᱤᱞᱟᱹᱣ ᱠᱟᱛᱮ, ᱡᱚᱛᱚ ᱢᱤᱞᱟᱹᱣ ᱠᱟᱛᱮ ᱟᱢ ᱴᱷᱮᱱ, ᱟᱢ ᱫᱚ ᱵᱚᱛᱚᱨᱚᱜ ᱨᱮᱭᱟᱜ ᱡᱳᱨ ᱫᱚ ᱵᱟᱹᱱᱩᱜᱼᱟ᱾ कुल मिलके बोल सकते हैं कि आपको डरने की ᱡᱟᱦᱟᱸᱭ ᱪᱮᱫ ᱟᱢ ᱡᱚᱴᱮᱫ ᱫᱟᱲᱮᱭᱟᱜᱼᱟ ᱫᱚᱢ ᱵᱟᱹᱱᱩᱜ ᱛᱟᱭᱟ᱾ किसी को आपके शरीर पर हाथ रखने के लिए कोई दम नहीं है। ᱟᱨ ᱵᱟᱝᱠᱷᱟᱱ ᱫᱚ ᱡᱩᱫᱤ ᱤᱥᱚᱨ ᱵᱟᱵᱟᱭ ᱮᱞᱟᱣ ᱠᱟᱜ ᱠᱷᱟᱡ ᱫᱚ ᱤᱥᱚᱨᱟᱜ ᱢᱚᱦᱤᱢᱟ ᱞᱟᱹᱜᱤᱫ᱾ अगर कोई परमेश्वर अलाउ करते हैं तो परमेश्वर के महिमा के लिए होगा। ᱟᱹᱰᱤ ᱫᱤᱥᱚᱢ ᱨᱮᱱ ᱦᱚᱲ ᱟᱹᱰᱤ ᱢᱤᱫ ᱥᱟᱶᱛᱮ ᱵᱟᱧᱪᱟᱣ ᱠᱚ ᱞᱟᱹᱜᱤᱫ᱾ बहुत लोगों को या एक देश के पूरे लोगों को बचाने के लिए ऐसा भी योजना हो सकता है। ᱦᱟᱞᱮᱞᱩᱭᱟ᱾ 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 ᱥᱚ ᱚᱱᱟ ᱤᱭᱟᱹᱛᱮ ᱢᱮᱱᱫᱟ, ᱫᱩᱞᱟᱹᱲᱤᱭᱟ, ᱟᱞᱚᱢ ᱵᱚᱛᱚᱨᱚᱜᱼᱟ᱾ इसलिए प्यारो, ये बोलते हैं यहाँ पे कि आपको नहीं डरना है। ᱩᱵ ᱦᱚᱸ ᱩᱵ ᱮ ᱞᱮᱠᱷᱟ ᱟᱠᱟᱫ ᱛᱟᱢᱟ᱾ आपका बाल भी गिन चुका है। ᱛᱤᱦᱤᱧ ᱠᱷᱚᱱ ᱟᱢ ᱠᱚ ᱠᱟᱹᱴᱤᱡ ᱠᱟᱜ ᱢᱮ, ᱤᱧ ᱫᱚ ᱡᱟᱦᱟᱸᱭ ᱵᱚᱛᱚᱨ, ᱡᱟᱦᱟᱸᱭᱟᱜ ᱫᱷᱚᱢᱠᱟᱣ ᱛᱮ ᱵᱚᱛᱚᱨᱚᱜ ᱦᱚᱲ ᱫᱚᱧ ᱵᱟᱝ ᱠᱟᱱᱟ᱾ आप आज ठान लीजिए कि आपको किसी से नहीं डरना है। ᱵᱟᱝ ᱫᱚ ᱧᱩᱛ, ᱧᱩᱛᱤᱧ ᱵᱚᱛᱚᱨᱟ᱾ ना तो अंधियारा, ᱵᱟᱝ ᱫᱚ ᱡᱟᱱ ᱡᱟᱱᱣᱟᱨᱤᱧ ᱵᱚᱛᱚᱨ ᱟᱠᱚ᱾ ना कोई जानवर, ᱵᱟᱝ ᱫᱚ ᱡᱟᱦᱟᱸᱭ ᱢᱟᱱᱣᱟᱧ ᱵᱚᱛᱚᱨ ᱟᱠᱚ᱾ ना कोई मनुष्य, ᱵᱟᱝ ᱫᱚ ᱛᱟᱨᱣᱟᱲᱤᱧ ᱵᱚᱛᱚᱨᱟ᱾ ना कोई तलवार, ᱵᱟᱝ ᱫᱚ ᱨᱟᱡᱟ ᱢᱚᱦᱟᱨᱟᱡᱟᱧ ᱵᱚᱛᱚᱨᱟ᱾ ना कोई राज, ᱵᱟᱝ ᱫᱚ ᱠᱳᱨᱴ ᱠᱟᱪᱟᱨᱤ ᱟᱫᱟᱞᱚᱛᱤᱧ ᱵᱚᱛᱚᱨᱟ᱾ ना कोई अदालत कचहरी। ᱟᱭᱢᱟ ᱦᱚᱲ ᱠᱚ ᱪᱟᱨᱪᱟᱭᱮᱫᱟ, "ᱟᱯᱮ ᱨᱮᱱ ᱯᱟᱥᱴᱚᱨ ᱞᱮ ᱠᱮᱥᱮᱭᱟ, ᱟᱯᱮ ᱞᱮ ᱦᱟᱱᱠᱟ ᱯᱮᱭᱟ ᱞᱮ, ᱱᱟᱝᱠᱟ ᱯᱮᱭᱟ", ᱟᱭᱢᱟ ᱫᱚ᱾ ᱴᱷᱤᱠ ᱜᱮᱭᱟ, ᱠᱮᱥᱟᱹᱧ ᱯᱮ᱾ अब बहुत लोग ऐसे बोल रहे हैं, "आपके पास्टर को केस करेंगे, ये करेंगे, वो करेंगे।" हाँ, ठीक है, बोलने दीजिए। ᱱᱟᱣᱟ ᱵᱤᱥᱣᱟᱥᱤ ᱢᱮᱱᱟᱜ ᱠᱚᱣᱟ ᱢᱤᱫ ᱡᱟᱭᱜᱟ ᱨᱮ, ᱩᱱᱠᱩ ᱠᱚ ᱢᱮᱛᱟ ᱠᱚ ᱠᱟᱱᱟ, ᱚᱲᱟᱜ ᱚᱲᱟᱜ ᱠᱚ ᱪᱟᱞᱟᱣ ᱠᱚᱣᱟ, ᱢᱮᱛᱟ ᱠᱚᱣᱟ, "ᱚᱲᱟᱜ ᱞᱮ ᱨᱟᱹᱯᱩᱫ ᱛᱟᱯᱮᱭᱟ, ᱟᱨ ᱞᱮ ᱠᱮᱥ ᱯᱮᱭᱟ, ᱟᱨ ᱱᱚᱰᱮ ᱠᱷᱚᱱ ᱞᱮ ᱞᱟᱜᱟ ᱯᱮᱭᱟ᱾" नए नए विश्वासी है, उनके पास जाके बोल रहे हैं ऐसे कि आपके घर को तोड़ेंगे, आप पर केस किया जाएगा। ᱵᱟᱨ ᱯᱮ ᱫᱤᱱ ᱠᱷᱚᱱ ᱠᱚ ᱯᱷᱳᱱᱮᱫ ᱛᱟᱦᱮᱸ ᱠᱚ ᱤᱧ ᱴᱷᱮᱱ᱾ 2-3 दिनों से उन्होंने फोन किया था। ᱛᱟᱦᱮᱸ ᱠᱚ, "ᱯᱟᱥᱴᱚᱨ, ᱪᱮᱫ ᱞᱮ ᱪᱤᱠᱟᱹᱭᱟ?" और बोल रहे थे कि पास्टर, क्या करेंगे? ᱚᱲᱟᱜ ᱚᱲᱟᱜ ᱠᱚ ᱦᱮᱡ ᱟᱞᱮ ᱠᱟᱱᱟ᱾ अपना घर घर में आ रहे हैं। ᱢᱤᱫ ᱫᱤᱱ ᱵᱤᱪᱟᱹᱨ ᱠᱚ ᱫᱩᱲᱩᱵ ᱠᱮᱫ ᱠᱚᱣᱟ᱾ एक दिन विचार में बैठा दिया उनको। ᱯᱩᱨᱟᱹ RSS ᱨᱮᱱ ᱠᱚᱠᱚ ᱡᱟᱣᱨᱟᱭᱮᱱᱟ᱾ RSS के बहुत लोग आए हुए थे। ᱟᱨ ᱢᱤᱫᱴᱮᱡ ᱜᱚᱜᱚ ᱦᱚᱲᱮ ᱡᱚᱵᱟᱵ ᱮ ᱮᱢᱟᱣᱟᱫ ᱠᱚᱣᱟ᱾ और एक महिला ने उनको ᱟᱭᱟᱜ ᱜᱚᱣᱟᱦᱤ ᱮᱢᱟᱣᱟᱫ ᱠᱚᱣᱟ᱾ अपना गवाही उन्होंने बताया। ᱤᱥᱚᱨ ᱵᱟᱵᱟᱭ ᱫᱟᱲᱮ ᱦᱚᱪᱚ ᱠᱮᱫᱮᱭᱟ, ᱥᱚᱵᱫᱚ ᱮᱢᱟᱣᱟᱫ᱾ परमेश्वर ने उनको वचन दिया। ᱟᱨ ᱛᱤᱨᱮ ᱩᱱᱤ ᱨᱚᱲ ᱫᱟ, ᱩᱱᱠᱩ ᱠᱚ ᱛᱷᱤᱨ ᱪᱟᱞᱟᱜ ᱠᱟᱱᱟ᱾ जब वो महिला बोल रही थी तो सब कोई चुपचाप रहे। ᱟᱫᱚ ᱩᱱᱠᱩ ᱠᱚ ᱢᱮᱱᱫᱟ, "ᱫᱷᱩᱞᱤᱜᱩᱲᱤ ᱞᱮ ᱪᱟᱞᱟᱜᱼᱟ, ᱟᱯᱮ ᱯᱟᱥᱴᱚᱨ ᱵᱟᱞᱮ ᱦᱮᱡ ᱦᱚᱪᱚᱭᱟ᱾" धौलीगुड़ी जाएंगे, आपके पास्टर को नहीं आने देंगे। ᱟᱨ ᱟᱨᱦᱚᱸ ᱛᱟᱭᱚᱢ ᱛᱮ ᱟᱨᱦᱚᱸ ᱡᱩᱫᱟᱹ ᱛᱮᱠᱚ, ᱮᱴᱟᱜ ᱫᱤᱱ ᱠᱚ ᱵᱚᱞᱚᱭᱮᱱᱟ, ᱚᱲᱟᱜ ᱚᱲᱟᱜ ᱫᱤᱱ ᱠᱚ ᱵᱚᱞᱚᱭᱮᱱᱟ ᱟᱨ ᱠᱚ ᱢᱮᱛᱟ ᱠᱚᱣᱟ, "ᱚᱲᱟᱜ ᱞᱮ ᱨᱟᱹᱯᱩᱫ ᱛᱟᱯᱮᱭᱟ, ᱱᱚᱰᱮ ᱠᱷᱚᱱ ᱞᱮ ᱞᱟᱜᱟ ᱧᱤᱨ ᱯᱮᱭᱟ, ᱟᱨ ᱞᱮ ᱠᱮᱥ ᱟᱯᱮᱭᱟ, ᱟᱯᱮ ᱨᱮᱱ ᱯᱟᱥᱴᱚᱨ ᱞᱮ ᱠᱮᱥᱮᱭᱟ, ᱢᱟ ᱵᱩᱡᱷᱟᱹᱣ ᱯᱮ᱾" दूसरे दिन गए थे, वो लोग फिर जाके घर घर में जाके बोले कि केस करेंगे, आपके घर को तोड़ेंगे, पास्टर को भी केस कर देंगे। ᱛᱤᱨᱮ ᱤᱧ ᱴᱷᱮᱱ ᱠᱚ ᱞᱟᱹᱭ ᱠᱮᱫᱟ ᱠᱚ, ᱪᱮᱫ ᱞᱮᱠᱟ ᱦᱩᱫᱤᱥ ᱠᱟᱛᱮ ᱠᱚ ᱞᱟᱹᱭ ᱠᱮᱫᱟ, ᱟᱹᱰᱤ ᱥᱤᱨᱤᱭᱟᱥ ᱛᱮ ᱠᱚ ᱞᱟᱹᱭ ᱠᱮᱫᱟ᱾ मेरे पास उन लोगों ने बोला बहुत सीरियस रूप में। ᱟᱫᱚ ᱟᱹᱰᱤ ᱞᱟᱸᱫᱟ ᱠᱟᱛᱮᱧ ᱢᱮᱛᱟ ᱠᱚᱣᱟ, "ᱢᱟ, ᱢᱮᱛᱟ ᱠᱚ ᱯᱮ, ᱢᱟ ᱠᱚ ᱠᱮᱥᱤᱧ ᱢᱮ, ᱴᱷᱤᱠ ᱧᱚᱜ, ᱴᱷᱤᱠ ᱛᱮ᱾" तो मैंने हंस के उनको जवाब दिया कि हाँ, उनको बोले केस करने दीजिए उनको। हंस हंस के मैंने बोला ऐसा। ᱦᱟᱞᱮᱞᱩᱭᱟ᱾ ᱦᱟᱞᱮᱞᱩᱭᱟ᱾ ᱠᱚᱢ ᱨᱟᱹᱥᱠᱟᱹ᱾ कितना खुशी का बात है। ᱦᱟᱞᱮᱞᱩᱭᱟ᱾ ᱦᱟᱞᱮᱞᱩᱭᱟ᱾ ᱤᱥᱚᱨ ᱵᱟᱵᱟᱣᱟᱜ ᱥᱟᱱᱟ ᱵᱮᱜᱚᱨ ᱛᱮ ᱵᱟᱝ ᱦᱩᱭᱩᱜᱼᱟ᱾ परमेश्वर की इच्छा के बिना नहीं हो सकता है। ᱟᱞᱚᱢ ᱵᱚᱛᱚᱨᱚᱜᱼᱟ᱾ आप लोग मत डरिए। ᱤᱥᱚᱨᱟᱜ ᱢᱚᱦᱤᱢᱟ ᱞᱟᱹᱜᱤᱫ᱾ परमेश्वर की महिमा के लिए। ᱟᱯᱚᱥᱛᱚᱞ ᱠᱚ ᱚᱠᱛᱮ ᱨᱮ ᱩᱱᱠᱩ ᱠᱚ ᱮᱠᱫᱚᱢ ᱠᱚ ᱫᱟᱞ ᱜᱩᱲᱫᱟᱹᱣ ᱦᱚᱪᱚᱜ ᱠᱟᱱ ᱛᱟᱦᱮᱸᱜᱼᱟ ᱠᱚ, ᱪᱤᱠᱟ ᱦᱚᱪᱚᱜ ᱠᱟᱱ ᱛᱟᱦᱮᱸᱜ ᱠᱚ᱾ ᱢᱤᱫ ᱜᱷᱟᱹᱲᱤ ᱛᱮ ᱯᱟᱩᱞ ᱟᱯᱚᱥᱛᱚᱞ ᱢᱤᱫ ᱫᱚᱢ ᱯᱨᱚᱪᱟᱨ ᱮ ᱪᱟᱞᱟᱜ ᱠᱟᱱ ᱛᱟᱦᱮᱸᱜᱼᱟ, ᱮᱠᱫᱚᱢ ᱛᱮ ᱠᱚ ᱫᱟᱞ ᱜᱟᱲᱫᱟ ᱜᱩᱲᱫᱟᱹᱣ ᱠᱮᱫᱮᱭᱟ ᱠᱚ, ᱦᱮᱸᱫᱟᱭᱟ ᱜᱚᱡ ᱮᱱᱟᱭᱟ᱾ ᱦᱚᱲ ᱠᱚ ᱪᱟᱞᱟᱣ ᱵᱟᱲᱟ ᱜᱚᱴᱟ ᱥᱟᱯᱷᱟᱭᱮᱱ ᱢᱚᱰᱷᱟᱭᱮᱱ ᱟᱨᱦᱚᱸ ᱪᱟᱞᱟᱣᱮᱱ ᱮᱴᱟᱜ ᱟᱹᱛᱩ ᱯᱨᱚᱪᱟᱨ᱾ प्रेरित के वक्त ऐसा होता था, उनको बहुत ही पीटा जाता था चेलों को। तो एक बार में ऐसा हुआ, पौलुस को पीटा गया था। पीटने के बाद वो लोग सोचे थे कि शायद मर गया, लेकिन वो उठ के अपने ड्रेस सबको ठीक करके फिर वो दूसरे जगह चले गए प्रचार करने के लिए। हालेलुया। ᱛᱟᱨ ᱢᱟᱱᱮ ᱟᱞᱚᱢ ᱵᱚᱛᱚᱨᱟ, ᱵᱟᱝ ᱦᱟᱹᱥᱩ ᱢᱮᱭᱟ, ᱩᱱᱤ ᱠᱚᱴᱟ ᱥᱟᱯᱷᱟ ᱠᱟᱛᱮ ᱟᱨᱦᱚᱸ ᱢᱚᱰᱷᱟᱭᱮᱱ, ᱟᱹᱰᱤ ᱢᱚᱡᱽ ᱟᱨᱦᱚᱸ ᱯᱨᱚᱪᱟᱨ ᱵᱟᱲᱟᱭᱮᱫ ᱠᱟᱱ, ᱦᱟᱹᱥᱩ ᱞᱮᱫᱮᱭᱟ? इसका मतलब ये है, आपको डरने का जरूरत नहीं है, ᱢᱮᱱᱫᱟ, कुछ नहीं है। ᱞᱟᱹᱲᱦᱟᱹᱭ ᱫᱚ ᱤᱧᱟᱹᱜ ᱠᱟᱱᱟ᱾ वो बोल रहे हैं, लड़ाई तो मेरा है। ᱟᱢ ᱠᱚ ᱫᱟᱞ ᱢᱮᱭᱟ, ᱩᱱᱤᱭᱟᱜ ᱫᱮᱭᱟ ᱨᱮ ᱧᱩᱨᱦᱟᱹᱜᱼᱟ᱾ आपको अगर पीटा जाएगा तो परमेश्वर का पीठ में लगेगा। ᱟᱢ ᱠᱚ ᱫᱟᱞ ᱢᱮᱭᱟ, ᱜᱷᱟᱛᱨᱟ ᱢᱮᱭᱟ, ᱪᱤᱠᱟ ᱢᱮᱭᱟ, ᱩᱱᱤᱭᱟᱜ ᱫᱮᱭᱟ ᱨᱮ ᱧᱩᱨᱦᱟᱹᱜᱼᱟ, ᱟᱢ ᱨᱮᱫᱚ ᱵᱟᱝ ᱧᱩᱨᱦᱟᱹᱜᱼᱟ᱾ आपको अगर ताड़ना देंगे, उनके पीठ में पड़ेगा वो। ᱦᱟᱞᱮᱞᱩᱭᱟ᱾ हालेलुया। ᱟᱢ ᱫᱚ ᱵᱟᱝ ᱯᱟᱲᱟᱣ ᱟᱢᱟ᱾ आपके पास कुछ नहीं आएगा। ᱪᱮᱫ ᱤᱭᱟᱹᱛᱮᱢ ᱵᱚᱛᱚᱨᱚᱜ ᱠᱟᱱᱟ? तो आप किस लिए डरेंगे? ᱚᱱᱟ ᱤᱭᱟᱹᱛᱮ ᱟᱞᱚᱢ ᱵᱚᱛᱚᱨᱚᱜᱼᱟ᱾ इसलिए आप मत डरिए। ᱩᱱᱤ ᱵᱚᱛᱚᱨᱟᱭ ᱢᱮ᱾ उनसे डरिए। ᱪᱮᱫᱟᱜ ᱩᱱᱤ ᱫᱚᱢ ᱵᱚᱛᱚᱨᱮᱭᱟ? क्यों उनसे डरेंगे आप? ᱩᱱᱤ ᱯᱨᱚᱵᱷᱩ ᱫᱚ ᱪᱮᱫᱟᱜ ᱮᱢ ᱵᱚᱛᱚᱨᱮᱭᱟ? क्यों वो प्रभु से ᱮᱱᱛᱮ ᱩᱱᱤ ᱯᱨᱚᱵᱷᱩᱣᱟᱜ ᱫᱚ ᱠᱟᱛᱷᱟ ᱮᱢ ᱪᱩᱠᱟᱹᱣ ᱟᱠᱟᱱᱟ᱾ क्योंकि उस परमेश्वर का वचन दे चुके हैं। ᱟᱨ ᱚᱱᱟ ᱠᱟᱛᱷᱟ ᱫᱚ ᱱᱟᱦᱟᱜ ᱵᱤᱪᱟᱹᱨ ᱫᱤᱱ ᱨᱮ ᱛᱤᱸᱜᱩ ᱢᱮᱭᱟ᱾ वो वचन विचार के टाइम में आएगा। ᱟᱨ ᱚᱱᱟ ᱠᱟᱛᱷᱟ ᱫᱚ ᱵᱟᱝ ᱵᱚᱫᱚᱞᱚᱜᱼᱟ, ᱚᱠᱟᱭ ᱮᱢ ᱟᱠᱟᱫ ᱚᱱᱟ ᱫᱚ ᱮᱢ ᱪᱩᱠᱟᱹᱣ ᱜᱮᱭᱟ᱾ वो जो शब्द उन्होंने बोला, वो बोल चुके हैं, वो बदलने वाला नहीं है। ᱵᱟᱹᱲᱤᱡᱟᱜ ᱨᱮᱭᱟᱜ ᱠᱩᱲᱟᱹᱭ, ᱵᱷᱩᱞᱟᱜ ᱨᱮᱭᱟᱜ ᱠᱩᱲᱟᱹᱭ ᱫᱚ ᱜᱩᱡᱩᱜ ᱠᱟᱱᱟ, ᱱᱚᱥᱴᱚ ᱠᱟᱱᱟ, ᱱᱚᱨᱚᱠ ᱠᱟᱱᱟ᱾ जो बुरा कामों का जो नतीजा है, वो नष्ट होना है या नरक में जाना है। ᱚᱱᱟ ᱠᱟᱛᱷᱟ ᱫᱚ ᱵᱟᱝ ᱵᱚᱫᱚᱞᱚᱜᱼᱟ᱾ वो शब्द बदलेगा नहीं। ᱟᱨ ᱚᱱᱟ ᱤᱭᱟᱹᱛᱮ ᱚᱱᱟ ᱠᱟᱛᱷᱟ ᱵᱚᱫᱚᱞᱟᱜ ᱢᱮ, ᱵᱚᱛᱚᱨᱟᱜ ᱢᱮ᱾ इसलिए उस शब्द को आप डरिए। ᱩᱱᱤ ᱤᱥᱚᱨᱟᱜ ᱠᱟᱛᱷᱟ ᱵᱚᱛᱚᱨᱟᱜ ᱢᱮ᱾ उस परमेश्वर का वचन से डरिए। ᱩᱱᱤ ᱵᱚᱛᱚᱨᱟᱭ ᱢᱮ᱾ उससे डरिए। ᱟᱨ ᱚᱱᱟ ᱤᱭᱟᱹᱛᱮ ᱟᱢ ᱵᱚᱫᱚᱞᱚᱜ ᱢᱮ᱾ इसलिए आप बदल जाइए। ᱟᱨ ᱚᱱᱟ ᱤᱭᱟᱹᱛᱮ ᱟᱢ ᱥᱟᱹᱵᱤᱛᱚᱜ ᱢᱮ᱾ आप परिपक्व बनिए। ᱟᱨ ᱮᱴᱟᱜ ᱫᱚ ᱪᱮᱫ ᱦᱚᱸ ᱪᱮᱫ ᱟᱞᱚᱢ ᱵᱚᱛᱚᱨᱟ᱾ और दूसरा कोई चीजों को आप डरना नहीं है। ᱮᱴᱟᱜ ᱨᱮᱫᱚ ᱪᱮᱫ ᱫᱟᱲᱮ ᱟᱨ ᱫᱚᱢ ᱦᱚᱸ ᱵᱟᱹᱱᱩᱜᱼᱟ᱾ किसी दूसरे चीजों में कोई दम नहीं है। ᱟᱢ ᱱᱚᱥᱴᱚ ᱫᱟᱲᱮᱭᱟᱢ, ᱟᱢ ᱪᱟᱵᱟ ᱫᱟᱲᱮᱭᱟᱢ ᱫᱚ᱾ आपको नष्ट करने वाला कोई भी चीज दूसरा नहीं है। Hallelujah. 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 ᱚᱱᱟ ᱤᱭᱟᱹᱛᱮ ᱤᱥᱚᱨ ᱵᱚᱛᱚᱨᱟᱭ ᱠᱚᱵᱚᱱ ᱦᱩᱭᱩᱜ ᱢᱟ ᱫᱩᱞᱟᱹᱲᱤᱭᱟᱹ᱾ इसलिए परमेश्वर से डरने वाले व्यक्ति बने। ᱤᱥᱚᱨᱟᱜ ᱠᱟᱛᱷᱟ ᱵᱚᱛᱚᱨᱟᱜ ᱵᱚᱱ ᱦᱩᱭᱩᱜ ᱢᱟ᱾ परमेश्वर का वचन को डरने वाला व्यक्ति बने। ᱤᱥᱚᱨᱟᱜ ᱠᱟᱛᱷᱟ ᱵᱤᱨᱳᱫᱷ ᱨᱮ ᱡᱮᱢᱚᱱ ᱟᱞᱚᱵᱚᱱ ᱪᱟᱞᱟᱜ᱾ ताकि परमेश्वर का वचन के विरोध में ना चले। ᱤᱥᱚᱨᱟᱜ ᱠᱟᱛᱷᱟ ᱟᱫᱷᱟᱨ ᱨᱮ ᱡᱮᱢᱚᱱ ᱡᱤᱭᱚᱱ ᱵᱚᱱ ᱵᱤᱛᱟᱹᱣ᱾ ताकि परमेश्वर के वचन के आधार में जीवन व्यतीत करें। ᱩᱱᱤᱭᱟᱜ ᱥᱟᱱᱟ ᱞᱮᱠᱟ ᱡᱮᱢᱚᱱ ᱵᱚᱱ ᱪᱟᱞᱟᱜ᱾ उनके अनुसार चले। ᱮᱱᱛᱮ ᱪᱮᱫ ᱦᱚᱸ ᱵᱟᱝ ᱪᱩᱠᱩ ᱫᱚ ᱵᱟᱹᱱᱩᱜᱼᱟ᱾ क्योंकि कोई भी छिपा हुआ चीज नहीं है। ᱟᱞᱚᱢ ᱢᱮᱱᱟ, ᱚᱠᱚᱭ ᱦᱚᱸ ᱵᱟᱭ, ᱯᱟᱥᱴᱚᱨ ᱦᱚᱸ ᱵᱟᱭ ᱧᱮᱞᱮᱧ ᱠᱟᱱᱟ, ᱚᱠᱚᱭ ᱦᱚᱸ ᱵᱟᱭ ᱧᱮᱞᱮᱧ ᱠᱟᱱᱟ, ᱤᱱᱠᱟ ᱛᱮᱜᱮᱧ ᱯᱟᱨᱚᱢᱚᱜ ᱠᱟᱱᱟ᱾ मत बोलिए ऐसा कि पास्टर नहीं देख रहे हैं, मैं ऐसा ही पार हो जाऊंगा। ᱱᱤᱛ ᱛᱤᱛᱨᱤᱢ ᱡᱩᱲᱩ ᱡᱟᱣᱨᱟ ᱟᱠᱟᱱᱟ, ᱟᱹᱰᱤ ᱵᱩᱨᱩ ᱦᱟᱢ ᱡᱩᱲᱩ ᱠᱟᱱᱟ, ᱟᱹᱰᱤ ᱦᱮᱸᱫᱟᱭᱟ ᱵᱩᱨᱩ ᱥᱟᱢᱟᱝ ᱪᱤᱠᱟᱛᱤᱧ ᱯᱟᱨᱚᱢᱚᱜᱼᱟ ᱦᱟᱱᱟ ᱥᱟᱛᱮ? आप ऐसा छोटा छोटा अगर छुपा के रखेंगे तो एक बड़ा पहाड़ जैसा होगा, आप कैसा पार हो पाएंगे? ᱟᱢᱟᱜ ᱰᱟᱦᱟᱨ ᱨᱮ ᱪᱟᱞᱟᱜ ᱰᱟᱦᱟᱨ ᱨᱮ ᱟᱪᱠᱟ ᱵᱩᱨᱩ ᱦᱩᱭ ᱞᱮᱱ ᱠᱷᱟᱡ? आपके जाने वाले रास्ते में अगर बड़ा पहाड़ आ गया तो? ᱯᱟᱨᱚᱢ ᱫᱟᱲᱮᱭᱟᱜ ᱛᱮᱢ? क्या आप पार हो पाएंगे? ᱯᱟᱨᱚᱢ ᱫᱟᱲᱮᱭᱟᱜᱼᱟ? ᱟᱢ ᱱᱤᱛ ᱛᱤᱛᱨᱤᱢ ᱪᱩᱠᱩ ᱡᱟᱣᱨᱟ ᱟᱠᱟᱫ ᱛᱟᱦᱮᱸᱫ᱾ आप इतना छोटा छोटा छुपा के रखे थे। ᱫᱤᱱᱟᱹᱢ ᱫᱤᱱᱟᱹᱢ ᱪᱩᱠᱩᱭᱟ ᱱᱤᱛ ᱛᱤᱛᱨᱤ᱾ आप रोज रोज छुपा के रखे थे छोटा छोटा। ᱚᱱᱟ ᱢᱮ ᱢᱮᱱ ᱠᱮᱫ ᱵᱟᱝ ᱪᱩᱠᱩᱜᱼᱟ᱾ आप बोल रहे हैं कि छिपा नहीं जाएगा। ᱚᱱᱟ ᱜᱮ ᱱᱟᱦᱟᱜ ᱡᱚᱢᱟ ᱪᱟᱞᱟᱜᱼᱟ᱾ वही जमा होते जाएगा। ᱛᱮᱦᱮᱧᱟᱜ ᱢᱤᱫᱴᱮᱡ ᱯᱟᱯ, आज का एक पाप, ᱜᱟᱯᱟᱣᱟᱜ ᱢᱤᱫᱴᱮᱡ ᱯᱟᱯ, कल का एक पाप, ᱟᱭᱢᱟ ᱰᱷᱮᱨ ᱯᱟᱯ, और बहुत सारा पाप ᱟᱨ ᱚᱸᱰᱮ ᱢᱟ ᱡᱚᱢᱟᱭᱮᱱ᱾ वहाँ पे जुड़ जाएगा। ᱵᱩᱨᱩ ᱥᱚᱢᱟᱱ ᱡᱚᱢᱟᱭᱮᱱ᱾ वो पहाड़ जैसा बन जाएगा। ᱵᱟᱹᱧ ᱯᱟᱨᱚᱢ ᱫᱟᱲᱮᱭᱟᱜᱼᱟ᱾ तो आप बोलेंगे कि पार नहीं हो पाऊंगा। ᱦᱟᱞᱮᱞᱩᱭᱟ᱾ ᱦᱟᱞᱮᱞᱩᱭᱟ᱾ ᱟᱨ ᱚᱱᱟ ᱤᱭᱟᱹᱛᱮ ᱩᱱᱤ ᱵᱚᱛᱚᱨᱟᱭ ᱢᱮᱱᱟ᱾ इसलिए उनसे डरना चाहिए हमें। ᱚᱠᱚᱭ ᱵᱚᱛᱚᱨᱟᱭ ᱦᱚᱸ ᱵᱟᱝ᱾ किसी दूसरे व्यक्ति से नहीं डरना है। ᱫᱷᱟᱹᱨᱛᱤ ᱨᱮᱱ ᱪᱤᱞᱤ ᱦᱚᱸ ᱟᱞᱚᱢ ᱵᱚᱛᱚᱨᱮᱭᱟ᱾ धरती के किसी चीज से डरना नहीं है। ᱵᱚᱛᱚᱨ ᱠᱷᱟᱱ ᱟᱢ ᱠᱚ ᱵᱚᱛᱚᱨ ᱢᱟ᱾ डरने से आपसे डरना है। ᱠᱟᱨᱚᱱ ᱟᱢ ᱨᱮᱫᱚ ᱤᱥᱚᱨᱮ ᱢᱮᱱᱟᱭᱟ᱾ क्योंकि आप में परमेश्वर है। ᱟᱢ ᱨᱮᱫᱚ ᱤᱥᱚᱨᱮ ᱛᱟᱦᱮᱱ ᱠᱟᱱᱟ᱾ क्योंकि आपके साथ परमेश्वर रहते हैं। ᱦᱟᱞᱮᱞᱩᱭᱟ᱾ हालेलुया। ᱫᱮᱞᱟ ᱵᱚᱱ ᱛᱤᱸᱜᱩ ᱟᱯᱟᱱ ᱟᱹᱯᱤᱱ ᱴᱷᱮᱱ᱾ चलिए, हम खड़े होंगे अपने अपने स्थानों पर। ᱟᱵᱚᱣᱟᱜ ᱢᱮᱫ ᱠᱤᱱ ᱵᱚᱱ ᱡᱟᱹᱯᱤᱫᱟ᱾ अपने आंखों को बंद करेंगे। ᱭᱮᱥ, ᱦᱟᱞᱮᱞᱩᱭᱟ᱾ ᱫᱷᱚᱱᱭᱚᱵᱟᱫ ᱯᱨᱚᱵᱷᱩ ᱡᱤ᱾ ᱡᱚᱛᱚ ᱦᱚᱲ ᱟᱯᱟᱱ ᱟᱹᱯᱤᱱ ᱢᱮᱫ ᱵᱚᱱ ᱡᱟᱹᱯᱤᱫᱟ᱾ चलिए, अपने अपने आंखों को बंद करेंगे। ᱟᱨ ᱱᱤᱭᱟᱹ ᱚᱠᱛᱮ ᱨᱮ ᱱᱚᱣᱟ ᱤᱥᱚᱨᱟᱜ ᱠᱟᱛᱷᱟ ᱵᱚᱱ ᱫᱤᱥᱟᱹᱭᱟ᱾ अब इस परमेश्वर का वचन को याद करेंगे। ᱟᱨ ᱛᱤᱦᱤᱧ ᱠᱷᱚᱱ ᱟᱢ ᱠᱟᱹᱴᱤᱡ ᱢᱮ, ᱤᱧ ᱫᱚ ᱪᱮᱫ ᱦᱚᱸ ᱵᱟᱹᱧ ᱵᱚᱛᱚᱨᱚᱜᱼᱟ᱾ आज से आप ठान लीजिए, मैं किसी चीज से डरूंगा नहीं। ᱠᱟᱨᱚᱱ ᱤᱥᱥᱚᱨ ᱩᱱᱟᱹᱜ ᱟᱸᱴ ᱮ ᱫᱩᱞᱟᱹᱲᱮᱫ ᱢᱮ ᱠᱟᱱᱟ᱾ हाँ, क्योंकि परमेश्वर इतना प्रेम करते हैं आपसे। ᱟᱢᱟᱜ ᱩᱵ ᱦᱚᱸ ᱞᱮᱠᱷᱟ ᱪᱩᱠᱟᱹᱣ ᱜᱮᱛᱟᱢᱟ᱾ आपका बाल को भी गिन चुके हैं। ᱛᱤᱦᱤᱧ ᱢᱤᱫᱴᱮᱡ ᱩᱵ ᱡᱟᱱᱟᱢ ᱱᱟ, ᱜᱟᱯᱟ ᱢᱤᱫᱴᱮᱡ ᱩᱵ ᱧᱩᱨᱦᱟᱹᱭᱱᱟ, ᱚᱱᱟ ᱨᱮᱭᱟᱜ ᱦᱤᱥᱟᱹᱵ ᱦᱚᱸ ᱤᱥᱥᱚᱨ ᱴᱷᱮᱱ ᱢᱮᱱᱟᱜᱼᱟ᱾ आज एक बाल उगा है, कल एक बाल गिरा है, सबका हिसाब है उनके पास। ᱛᱟᱨ ᱢᱟᱱᱮ ᱟᱢ ᱫᱚ ᱟᱹᱰᱤ ᱢᱚᱡᱽ ᱛᱮ ᱤᱥᱥᱚᱨᱮ ᱵᱟᱰᱟᱭ ᱠᱟᱜ ᱢᱮᱭᱟ᱾ इसका मतलब ये है, परमेश्वर आपको बहुत ही अच्छे तरीके से जानते हैं। ᱟᱨ ᱚᱱᱟ ᱤᱭᱟᱹᱛᱮ ᱟᱢ ᱫᱚ ᱵᱚᱛᱚᱨᱚᱜ ᱨᱮᱭᱟᱜ ᱡᱟᱹᱨᱩᱲ ᱫᱚ ᱵᱟᱹᱱᱩᱜᱼᱟ᱾ इसलिए आपको डरने का जरूरत नहीं है। ᱢᱟ ᱫᱩᱞᱟᱹᱲᱤᱭᱟᱹ, ᱛᱮᱦᱮᱧ ᱟᱞᱚᱢ ᱵᱚᱛᱚᱨᱚᱜᱼᱟ᱾ आप प्यारो, आज से आप मत डरिए। ᱟᱹᱣᱲᱤ ᱥᱟᱹᱣᱲᱤ ᱡᱤᱱᱤᱥ ᱨᱮ ᱟᱞᱚᱢ ᱵᱚᱛᱚᱨᱚᱜᱼᱟ᱾ यूं ही कोई भी चीजों पे आप मत डरिए। ᱡᱟᱦᱟᱸᱭᱟᱜ ᱠᱟᱛᱷᱟ ᱨᱮ ᱟᱞᱚᱢ ᱵᱚᱛᱚᱨᱚᱜᱼᱟ᱾ कोई की भी ये कुछ बोले, उससे मत डरिए। ᱡᱟᱦᱟᱸᱭᱟᱜ ᱫᱷᱚᱢᱠᱟᱣ ᱨᱮ ᱟᱞᱚᱢ ᱵᱚᱛᱚᱨᱚᱜᱼᱟ᱾ कोई भी अगर धमकी दे, आप ना डरे। ᱟᱞᱚᱢ ᱵᱚᱛᱚᱨᱚᱜᱼᱟ᱾ आप ना डरे। ᱮᱠᱮᱱ ᱟᱢ ᱵᱚᱛᱚᱨᱟᱭᱤᱡ ᱫᱚ ᱮᱠᱮᱱ ᱢᱤᱫ ᱦᱚᱲ ᱜᱮ ᱡᱮᱢᱚᱱᱮ ᱦᱩᱭᱩᱜ᱾ आप जिसको डरे, वो केवल एक ही व्यक्ति हो। ᱚᱠᱚᱭ ᱴᱷᱮᱱ ᱫᱚ ᱡᱤᱭᱚᱱ ᱟᱨ ᱢᱚᱨᱚᱱ ᱨᱮᱭᱟᱜ ᱮᱠᱛᱤᱭᱟᱹᱨ ᱢᱮᱱᱟᱜ᱾ और जिनके पास जीवन और मृत्यु का सामर्थ्य देने का चीज है। ᱩᱱᱤ ᱮᱥᱠᱟᱨ ᱜᱮ ᱵᱚᱛᱚᱨᱟᱭ ᱢᱮ᱾ उनसे केवल आप डरिए। ᱥᱚ ᱫᱩᱞᱟᱹᱲᱤᱭᱟᱹ, ᱢᱟ ᱟᱢ ᱛᱮᱦᱮᱧ ᱠᱷᱟᱹᱴᱤ ᱢᱮ᱾ तो प्यारो, आप ᱟᱨ ᱟᱢ ᱴᱷᱮᱱ ᱠᱷᱚᱱ ᱛᱮᱦᱮᱧ ᱠᱷᱚᱱ ᱫᱚ ᱵᱚᱛᱚᱨ ᱪᱟᱵᱟᱜᱼᱟ᱾ आज से आपका डर भाग जाएगा। ᱟᱢ ᱵᱚᱛᱚᱨᱦᱤᱱ ᱦᱚᱲᱮᱢ ᱦᱩᱭᱩᱜᱼᱟ᱾ आप निडर व्यक्ति बनेंगे। ᱟᱨ ᱚᱠᱚᱭ ᱦᱚᱸ ᱵᱟᱠᱚ ᱵᱚᱛᱚᱨ ᱦᱚᱪᱚ ᱫᱟᱲᱮᱭᱟᱢᱟ᱾ आपको कोई डरा नहीं पाएगा। ᱭᱮᱥ, ᱦᱟᱞᱮᱞᱩᱭᱟ, ᱤᱥᱥᱚᱨ ᱟᱢᱮ ᱫᱩᱞᱟᱹᱲᱮᱫ ᱢᱮ ᱠᱟᱱᱟ᱾ परमेश्वर आपसे प्रेम करता है। ᱤᱥᱥᱚᱨ ᱟᱢ ᱛᱩᱞᱩᱡ ᱮ ᱛᱟᱦᱮᱱ ᱠᱟᱱᱟ᱾ हाँ, परमेश्वर आपके साथ रहते हैं। ᱤᱥᱥᱚᱨ ᱨᱮᱱ ᱫᱩᱛ ᱟᱢ ᱛᱩᱞᱩᱡ ᱠᱚ ᱛᱟᱦᱮᱱ ᱠᱟᱱᱟ᱾ परमेश्वर के स्वर्गदूत आपके साथ हैं। ᱪᱤᱞᱤ ᱦᱚᱸ ᱵᱚᱛᱚᱨᱟᱜ ᱨᱮᱭᱟᱜ ᱡᱳᱨ ᱵᱟᱹᱱᱩᱜᱼᱟ᱾ किसी को डरने का जरूरत नहीं है।